ᱯᱟᱵᱽᱞᱤᱠ ᱟᱲᱟᱝ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱣᱟ ᱵᱷᱤᱰᱤᱭᱳ ᱫᱟᱨᱟᱭ ᱛᱮ ᱫᱤᱥᱚᱢ ᱦᱚᱲ ᱥᱟᱢᱟᱝ ᱨᱮ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱪᱮᱫ ᱞᱮᱠᱟᱛᱮ ᱞᱟᱹᱜᱩ ᱦᱩᱭᱩᱜᱼᱟ, ᱚᱱᱟ ᱵᱟᱵᱚᱛ ᱢᱤᱫ ᱵᱟᱨ ᱠᱟᱛᱷᱟ ᱞᱟᱹᱭ ᱧᱟᱢ ᱠᱟᱱᱟ᱾ ᱵᱚᱭᱦᱟ ᱠᱚ, ᱡᱷᱟᱲᱠᱷᱚᱸᱰ ᱯᱚᱱᱚᱛ ᱵᱷᱮᱜᱟᱨ ᱠᱟᱛᱮ 23 ᱥᱟᱞ ᱦᱩᱭᱩᱜ ᱠᱟᱱᱟ᱾ ᱱᱤᱛ ᱦᱟᱹᱵᱤᱡ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱨᱮᱭᱟᱜ ᱡᱟᱦᱟᱱ ᱪᱟᱨᱪᱟ ᱜᱮ ᱵᱟᱝ ᱧᱮᱞᱚᱜ ᱠᱟᱱᱟ᱾ ᱥᱚᱨᱠᱟᱨ ᱯᱟᱦᱴᱟ ᱠᱷᱚᱱ ᱱᱚᱣᱟ ᱯᱨᱚᱛᱤ ᱫᱷᱮᱭᱟᱱ ᱜᱮ ᱵᱟᱹᱱᱩᱜᱼᱟ᱾ ᱱᱚᱣᱟ ᱡᱷᱟᱲᱠᱷᱚᱸᱰ ᱵᱷᱮᱜᱟᱨ ᱞᱮᱱ ᱨᱮᱭᱟᱜ ᱢᱮᱱ ᱢᱚᱠᱥᱚᱫ ᱜᱮ ᱛᱟᱦᱮᱸ ᱠᱟᱱᱟ, ᱱᱚᱰᱮ ᱫᱚ ᱟᱹᱫᱤᱵᱟᱹᱥᱤ ᱟᱯᱱᱟᱨ ᱡᱟᱱᱟᱢ ᱯᱟᱹᱨᱥᱤ ᱛᱮ ᱠᱚ ᱚᱞ ᱯᱟᱲᱦᱟᱜᱼᱟ, ᱥᱮ ᱱᱚᱰᱮᱱ ᱠᱚ ᱜᱤᱫᱽᱨᱟᱹ ᱟᱯᱱᱟᱨᱟᱜ ᱡᱚᱱᱚᱢ ᱯᱟᱹᱨᱥᱤ ᱛᱮᱠᱚ ᱥᱮᱪᱮᱫᱚᱜᱼᱟ᱾ ᱢᱮᱱᱠᱷᱟᱱ ᱱᱚᱣᱟ ᱨᱮᱭᱟᱜ ᱩᱞᱴᱟᱹ ᱦᱩᱭᱮᱱᱟ᱾ ᱵᱟᱝ ᱫᱚ ᱡᱷᱟᱲᱠᱷᱚᱸᱰ ᱨᱮ ᱚᱞᱪᱤᱠᱤ ᱱᱤᱛ ᱦᱟᱹᱵᱤᱡ ᱞᱟᱹᱜᱩ ᱟᱠᱟᱱᱟ, ᱟᱨ ᱵᱟᱝ ᱫᱚ ᱥᱟᱱᱛᱷᱟᱞᱤ ᱨᱟᱡᱽ ᱵᱷᱟᱥᱟ ᱱᱚᱰᱮ ᱵᱮᱱᱟᱣ ᱟᱠᱟᱱᱟ᱾ ᱱᱤᱛ ᱦᱟᱹᱵᱤᱡ ᱡᱟᱦᱟᱸ ᱛᱤᱱᱟᱹᱜ ᱜᱮ ᱢᱩᱠᱷᱭᱚᱢᱚᱱᱛᱨᱤ ᱢᱮᱱᱟᱜ ᱠᱚ, ᱮᱠᱮᱱ ᱟᱹᱫᱤᱵᱟᱹᱥᱤ ᱜᱮᱠᱚ ᱵᱮᱱᱟᱣ ᱟᱠᱟᱱᱟ᱾ ᱚᱱᱟ ᱢᱩᱫᱽ ᱨᱮᱦᱚᱸ ᱱᱤᱛ ᱢᱟ ᱥᱟᱱᱛᱷᱟᱞ ᱢᱩᱠᱷᱭᱚᱢᱚᱱᱛᱨᱤ ᱜᱮ ᱱᱚᱰᱮ ᱢᱮᱱᱟᱭᱟ, ᱵᱤᱯᱚᱠᱷ ᱨᱮᱦᱚᱸ ᱥᱟᱱᱛᱷᱟᱞ ᱜᱮ ᱢᱮᱱᱟᱭᱟ᱾ ᱮᱱ ᱨᱮᱦᱚᱸ ᱥᱟᱱᱛᱷᱟᱞᱤ ᱨᱟᱡᱽ ᱵᱷᱟᱥᱟ ᱱᱚᱰᱮ ᱵᱟᱝ ᱦᱩᱭ ᱫᱟᱲᱮᱭᱟᱜ ᱠᱟᱱᱟ᱾ ᱠᱟᱨᱚᱱ ᱫᱚ ᱠᱟᱱᱟ, ᱱᱩᱭ ᱢᱩᱠᱷᱭᱚᱢᱚᱱᱛᱨᱤ ᱥᱟᱱᱛᱷᱟᱞᱤ ᱨᱟᱡᱽ ᱵᱷᱟᱥᱟ ᱵᱮᱱᱟᱣ ᱯᱨᱚᱛᱤ ᱩᱱᱟᱹᱜ ᱫᱷᱮᱭᱟᱱ ᱜᱮ ᱵᱟᱹᱱᱩᱜ ᱛᱟᱭᱟ᱾ ᱟᱫᱚ ᱵᱚᱭᱦᱟ ᱠᱚ, ᱱᱚᱣᱟ ᱞᱟᱹᱜᱤᱫ ᱛᱮᱫᱚ ᱟᱵᱚ ᱡᱩᱢᱤᱫᱚᱜ ᱦᱩᱭᱩᱜ ᱛᱟᱵᱚᱱᱟ, ᱛᱚᱵᱮ ᱜᱮ ᱱᱚᱰᱮ ᱡᱷᱟᱲᱠᱷᱚᱸᱰ ᱨᱮ ᱥᱟᱱᱛᱷᱟᱞᱤ ᱨᱟᱡᱽ ᱯᱟᱹᱨᱥᱤ ᱦᱩᱭ ᱫᱟᱲᱮᱭᱟᱜᱼᱟ᱾ ᱱᱚᱣᱟ ᱞᱟᱹᱜᱤᱫ ᱟᱱᱫᱳᱞᱚᱱ ᱠᱚᱨᱟᱣ ᱦᱩᱭᱩᱜ ᱛᱟᱵᱚᱱᱟ᱾ ᱚᱱᱠᱟ ᱫᱚ ᱥᱟᱱᱛᱷᱟᱞ ᱢᱩᱠᱷᱭᱚᱢᱚᱱᱛᱨᱤ ᱛᱟᱦᱮᱱ ᱛᱩᱞᱩᱡ ᱦᱚᱸ ᱵᱟᱝ ᱵᱮᱱᱟᱜᱼᱟ᱾ ᱡᱮᱞᱮᱠᱟ ᱨᱟᱹᱣᱟᱹᱭᱟ ᱱᱚᱰᱮ ᱧᱮᱞᱚᱜ ᱠᱟᱱᱟ, ᱮᱠ ᱢᱟ ᱱᱚᱰᱮ ᱱᱤᱛ ᱦᱟᱹᱵᱤᱡ ᱥᱛᱷᱟᱱᱤᱭ ᱱᱤᱛᱤ ᱵᱟᱝ ᱵᱮᱱᱟᱣ ᱠᱟᱱᱟ, ᱵᱟᱦᱨᱮ ᱜᱮ ᱱᱚᱰᱮ ᱠᱚ ᱨᱟᱡᱽ ᱮᱫᱟ ᱱᱤᱛ ᱦᱟᱹᱵᱤᱡ ᱛᱮ᱾ ᱱᱤᱛ ᱦᱟᱹᱵᱤᱡ ᱫᱚ ᱚᱱᱠᱟ ᱜᱮ ᱵᱩᱡᱷᱟᱹᱜ ᱠᱟᱱᱟ᱾ ᱱᱚᱰᱮ ᱥᱟᱱᱛᱷᱟᱞ ᱢᱩᱠᱷᱭᱚᱢᱚᱱᱛᱨᱤ ᱛᱟᱦᱮᱱ ᱛᱩᱞᱩᱡ ᱟᱹᱫᱤᱵᱟᱹᱥᱤᱭᱟᱜ ᱠᱚᱣᱟᱜ ᱠᱳᱭ ᱵᱷᱟᱹᱞᱟᱹᱭ ᱜᱮ ᱵᱟᱝ ᱦᱩᱭᱩᱜ ᱠᱟᱱᱟ᱾ ᱵᱚᱭᱦᱟ ᱠᱚ, ᱡᱷᱟᱲᱠᱷᱚᱸᱰ ᱫᱤᱥᱚᱢ ᱫᱚ ᱟᱹᱫᱤᱵᱟᱹᱥᱤᱭᱟᱜ ᱜᱟᱲ ᱢᱮᱱᱛᱮ ᱠᱚ ᱢᱮᱛᱟᱜ ᱠᱟᱱᱟ᱾ ᱟᱹᱫᱤᱵᱟᱹᱥᱤᱭᱟᱜ ᱜᱟᱲ ᱨᱮᱜᱮ ᱟᱹᱫᱤᱵᱟᱹᱥᱤ ᱠᱚᱣᱟᱜ ᱠᱚᱪᱞᱚᱱ ᱦᱩᱭᱩᱜ ᱠᱟᱱᱟ᱾ ᱱᱚᱰᱮ CNT SPT ᱠᱟᱹᱱᱩᱱ ᱢᱮᱱᱟᱜᱼᱟ, ᱢᱮᱱᱠᱷᱟᱱ CNT SPT ᱠᱟᱹᱱᱩᱱ ᱨᱮᱭᱟᱜ ᱦᱚᱸ ᱩᱞᱞᱚᱝᱜᱷᱚᱱ ᱦᱩᱭᱩᱜ ᱠᱟᱱᱟ᱾ ᱠᱷᱩᱞᱮᱟᱢ ᱵᱷᱩ ᱢᱟᱯᱷᱤᱭᱟ ᱱᱚᱰᱮ ᱟᱹᱫᱤᱵᱟᱹᱥᱤ ᱠᱚᱣᱟᱜ ᱡᱟᱹᱢᱤᱱ ᱠᱚ ᱨᱮᱡ ᱮᱫ ᱠᱚᱣᱟ ᱟᱨ ᱟᱹᱫᱤᱵᱟᱹᱥᱤ ᱦᱚᱸᱠᱚ ᱜᱚᱡ ᱦᱚᱪᱚᱜ ᱠᱟᱱᱟ᱾ ᱟᱹᱰᱤ ᱢᱩᱥᱠᱤᱞ ᱥᱛᱷᱤᱛᱤ ᱡᱷᱟᱲᱠᱷᱚᱸᱰ ᱨᱮ ᱢᱮᱱᱟᱜᱼᱟ᱾ ᱟᱹᱫᱤᱵᱟᱹᱥᱤᱭᱟᱜ ᱨᱟᱡᱽ ᱨᱮᱜᱮ ᱟᱹᱫᱤᱵᱟᱹᱥᱤᱭᱟᱜ ᱠᱚᱪᱞᱚᱱ ᱦᱩᱭᱩᱜ ᱠᱟᱱᱟ᱾ ᱱᱚᱣᱟ ᱨᱮᱱ ᱫᱚ ᱫᱳᱥᱤᱫᱟᱨ ᱫᱚ ᱚᱠᱚᱭ ᱠᱟᱱᱟᱭ? ᱟᱵᱚ ᱱᱤᱛᱚᱜ ᱡᱩᱢᱤᱫ ᱮᱠᱟᱞ ᱜᱮ ᱵᱟᱹᱱᱩᱜ ᱵᱚᱱᱟ᱾ ᱜᱷᱟᱱ ᱛᱚ ᱪᱤᱠᱤ ᱧᱩᱛᱩᱢ ᱛᱮᱵᱚᱱ ᱨᱟᱯᱟᱪᱟᱜᱚᱜ ᱠᱟᱱᱟ, ᱜᱷᱟᱱ ᱫᱷᱚᱨᱚᱢ ᱧᱩᱛᱩᱢ ᱛᱮᱵᱚᱱ ᱨᱟᱯᱟᱪᱟᱜ ᱠᱟᱱᱟ᱾ ᱟᱵᱚ ᱨᱮᱜᱮ ᱨᱟᱯᱟᱪᱟᱜ ᱢᱮᱱᱟᱜᱼᱟ᱾ ᱛᱤᱥ ᱱᱚᱣᱟ ᱨᱟᱯᱟᱪᱟᱜ ᱪᱟᱵᱟᱜ ᱛᱟᱵᱚᱱᱟ? ᱡᱟᱵ ᱛᱟᱠ ᱱᱚᱣᱟ ᱠᱚᱱᱴᱨᱳᱵᱷᱟᱨᱥᱤ ᱨᱟᱯᱟᱪᱟᱜ ᱵᱟᱝ ᱪᱟᱵᱟᱜ ᱛᱟᱵᱚᱱᱟ, ᱛᱟᱵ ᱛᱟᱠ ᱥᱚᱨᱠᱟᱨ ᱦᱚᱸ ᱟᱵᱚᱣᱟᱜ ᱠᱟᱛᱷᱟ ᱵᱟᱭ ᱟᱸᱡᱚᱢᱟ᱾ ᱚᱱᱟᱛᱮ ᱟᱯᱥᱤ ᱵᱷᱮᱫᱽ ᱵᱷᱟᱣ ᱵᱟᱹᱜᱤ ᱠᱟᱛᱮ ᱟᱯᱱᱟᱨ ᱠᱚᱱᱴᱨᱳᱵᱷᱟᱨᱥᱤ ᱵᱟᱹᱜᱤ ᱠᱟᱛᱮ ᱫᱮᱵᱚᱱ ᱡᱩᱢᱤᱫᱚᱜᱼᱟ, ᱛᱚᱵᱮ ᱜᱮ ᱱᱚᱰᱮ ᱡᱷᱟᱲᱠᱷᱚᱸᱰ ᱨᱮ ᱨᱟᱡᱽ ᱯᱟᱹᱨᱥᱤ ᱥᱟᱱᱛᱷᱟᱞᱤ ᱵᱮᱱᱟᱣ ᱫᱟᱲᱮᱭᱟᱜᱼᱟ ᱟᱨ ᱚᱞ ᱪᱤᱠᱤ ᱦᱚᱸ ᱵᱮᱱᱟᱜᱼᱟ᱾ ᱱᱚᱰᱮᱱᱟᱜ ᱞᱤᱯᱤ ᱥᱮ ᱯᱩᱨᱟᱹ ᱵᱷᱟᱨᱚᱛ ᱫᱮᱥ ᱨᱮᱭᱟᱜ ᱞᱤᱯᱤ ᱠᱟᱱᱟ ᱚᱞ ᱪᱤᱠᱤ ᱫᱚ᱾ ᱚᱞ ᱪᱤᱠᱤ ᱨᱮᱭᱟᱜ ᱠᱚᱱᱴᱨᱳᱵᱷᱟᱨᱥᱤ ᱛᱟᱦᱮᱸ ᱠᱟᱱᱟ, ᱱᱤᱛ ᱦᱚᱸ ᱢᱮᱱᱟᱜ ᱦᱟᱛᱟᱲ ᱜᱮᱭᱟ᱾ ᱟᱨ ᱛᱤᱥ ᱱᱚᱣᱟ ᱠᱚᱱᱴᱨᱳᱵᱷᱟᱨᱥᱤ ᱪᱟᱵᱟᱜᱼᱟ, ᱠᱟᱦᱱᱟ ᱢᱩᱥᱠᱤᱞ ᱜᱮᱭᱟ᱾ ᱢᱮᱱᱠᱷᱟᱱ ᱟᱵᱚ ᱫᱚ ᱱᱤᱛᱚᱜ ᱟᱱᱫᱳᱞᱚᱱ ᱦᱩᱭᱩᱜ ᱛᱟᱵᱚᱱᱟ ᱱᱚᱣᱟ ᱥᱟᱱᱛᱷᱟᱞᱤ ᱨᱟᱡᱽ ᱵᱷᱟᱥᱟ ᱵᱮᱱᱟᱣ ᱞᱟᱹᱜᱤᱫ ᱛᱮ ᱡᱷᱟᱲᱠᱷᱚᱸᱰ ᱨᱮ᱾ ᱟᱨ ᱵᱟᱝᱠᱷᱟᱱ ᱱᱚᱝᱠᱟ ᱥᱛᱷᱤᱛᱤ ᱦᱤᱡᱩᱜᱼᱟ, ᱠᱩᱲᱢᱤ ᱢᱟᱛᱚ ᱱᱚᱰᱮ ST ᱥᱩᱪᱤ ᱨᱮ ᱥᱮᱞᱮᱫᱚᱜ ᱞᱟᱹᱜᱤᱫ ᱡᱳᱨ ᱠᱚ ᱞᱟᱜᱟᱣᱮᱫ ᱠᱟᱱ ᱜᱮ᱾ ᱟᱜᱟᱨ ᱠᱩᱲᱢᱤ ST ᱥᱩᱪᱤ ᱨᱮᱠᱚ ᱦᱮᱡ ᱮᱱᱟ, ᱢᱮᱱᱠᱷᱟᱱ ᱟᱵᱚ ᱡᱮ ᱟᱥᱞᱤ ᱟᱹᱫᱤᱵᱟᱹᱥᱤ ᱢᱮᱱᱟᱜ ᱵᱚᱱᱟ, ᱟᱵᱚᱣᱟᱜ ᱦᱚᱠ ᱟᱨ ᱟᱹᱭᱫᱟᱹᱨᱤ ᱨᱮᱫᱚ ᱨᱮᱡ ᱦᱚᱪᱚᱜ ᱟᱵᱚᱱ ᱠᱩᱲᱢᱤ ᱴᱷᱮᱡ᱾ ᱟᱵᱚ ᱟᱹᱫᱤᱵᱟᱹᱥᱤᱭᱟᱜ ᱫᱟᱥᱟ ᱟᱨ ᱫᱤᱥᱟ ᱫᱚ ᱱᱤᱛ ᱦᱚᱸ ᱵᱟᱝ ᱥᱩᱫᱷᱟᱹᱨ ᱟᱠᱟᱱᱟ᱾ ᱚᱱᱟᱛᱮ ᱵᱚᱭᱦᱟ ᱠᱚ, ᱫᱮᱵᱚᱱ ᱡᱩᱢᱤᱫᱚᱜᱼᱟ ᱟᱨ ᱟᱯᱱᱟᱨᱟᱜ ᱡᱟᱹᱛᱤ, ᱯᱟᱹᱨᱥᱤ, ᱦᱟᱥᱟ, ᱵᱷᱟᱥᱟ ᱵᱟᱧᱪᱟᱣ ᱞᱟᱹᱜᱤᱫ ᱡᱩᱢᱤᱫᱚᱜ ᱛᱮᱜᱮ ᱦᱩᱭᱩᱜ ᱛᱟᱵᱚᱱᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾